ᱞᱟᱸᱫᱟ ᱧᱚᱜ ᱯᱮ ᱢᱟᱹᱭ, ᱤᱭᱩᱴᱤᱭᱩᱵ ᱨᱮ ᱪᱟᱞᱟᱜᱼᱟ ᱦᱟᱸᱜ᱾ ᱟᱪᱪᱷᱟ, ᱟᱯᱮ ᱪᱮᱫ ᱞᱮᱠᱟ ᱢᱮᱱᱟᱜ? ᱱᱟᱯᱟᱭ ᱜᱮ ᱢᱮᱱᱟᱜ ᱞᱮᱭᱟ᱾ ᱛᱤᱨᱮ ᱯᱮ ᱦᱮᱡ ᱟᱠᱟᱱᱟ? ᱛᱮᱦᱮᱧ ᱯᱮ ᱦᱮᱡ ᱟᱠᱟᱱᱟ ᱥᱮ ᱦᱚᱞᱟ? ᱦᱚᱞᱟ ᱞᱮ ᱦᱮᱡ ᱟᱠᱟᱱᱟ᱾ ᱟᱨ ᱛᱮᱧᱟᱝ ᱦᱮᱡ ᱟᱠᱟᱱᱟ? ᱟᱨ ᱛᱮᱧᱟᱝ ᱦᱮᱡ ᱟᱠᱟᱱᱟ, ᱵᱮᱴᱟ ᱦᱮᱡ ᱟᱠᱟᱱᱟ᱾ ᱟᱯᱮ ᱫᱚ? ᱟᱞᱮ ᱦᱚᱸ ᱡᱚᱛᱚ ᱞᱮ ᱦᱮᱡ ᱟᱠᱟᱱᱟ᱾ ᱟᱫᱚ ᱵᱤᱴᱤ ᱛᱟᱹᱠᱤᱱ ᱱᱤᱛᱚᱜ ᱢᱟ ᱵᱟᱱᱟ ᱦᱚᱲ ᱠᱤᱱ ᱴᱷᱟᱶ ᱪᱟᱵᱟᱭᱮᱱᱟ᱾ ᱵᱤᱴᱤ ᱛᱟᱹᱠᱤᱱ? ᱦᱳᱭ᱾ ᱢᱟᱨᱟᱝ ᱵᱤᱴᱤ ᱨᱮᱱ ᱫᱚ ᱢᱤᱫᱴᱮᱡ ᱜᱚᱲᱚᱢ ᱠᱩᱲᱤ, ᱢᱤᱫᱴᱮᱡ ᱜᱚᱲᱚᱢ ᱠᱚᱲᱟ᱾ ᱱᱤᱭᱟᱹ ᱫᱷᱟᱣ ᱫᱚ ᱜᱚᱲᱚᱢ ᱠᱚᱲᱟ ᱱᱟᱦᱟᱜ᱾ ᱟᱨ ᱢᱟᱨᱟᱝ ᱫᱚ ᱱᱟᱦᱟᱜ ᱵᱤᱴᱤ᱾ ᱟᱨ ᱦᱩᱰᱤᱧᱤᱡ ᱵᱤᱴᱤ ᱦᱚᱸ ᱴᱷᱟᱶ ᱮᱱᱟ ᱤᱭᱟᱹ ᱨᱮ, ᱦᱮᱸᱥᱟᱞ ᱵᱮᱨᱮᱞ᱾ ᱯᱟᱞᱮ ᱧᱮᱞ ᱦᱚᱸ ᱜᱮ ᱵᱟᱹᱧ ᱧᱮᱞ᱾ ᱦᱮᱡ ᱟᱠᱟᱱᱟ ᱦᱩᱰᱤᱧ ᱵᱤᱴᱤ ᱫᱚ, ᱟᱨ ᱢᱟᱨᱟᱝ ᱵᱤᱴᱤ ᱫᱚ ᱱᱟᱦᱟᱜ ᱩᱱᱤ ᱜᱚᱲᱚᱢ ᱠᱚᱲᱟᱭ ᱦᱩᱰᱤᱧ ᱜᱮᱫᱚ ᱱᱟᱦᱟᱜ᱾ ᱡᱳᱨ ᱰᱨᱟᱢᱟ ᱠᱟᱱᱟ᱾ ᱮᱱᱠᱷᱟᱱ ᱟᱫᱚ ᱢᱮᱛᱟ ᱠᱚ ᱠᱟᱱᱟ, "ᱟᱞᱚᱯᱮ ᱪᱟᱞᱟᱜᱼᱟ ᱱᱩᱱᱟᱹᱜ ᱨᱮᱭᱟᱲ ᱨᱮᱫᱚ᱾" ᱵᱟᱝ, ᱫᱚᱢᱮ ᱵᱟᱹᱲᱛᱤ ᱠᱟᱜᱼᱟ ᱨᱮᱭᱟᱲ᱾ ᱦᱚᱸ, ᱫᱚᱢᱮ ᱵᱟᱹᱲᱛᱤ ᱠᱟᱜᱼᱟ ᱨᱮᱭᱟᱲ᱾ ᱦᱩᱰᱤᱧ ᱦᱚᱲ ᱜᱮ ᱢᱟᱲᱟᱝ ᱨᱤᱧ ᱵᱟᱞᱟ ᱠᱮᱫ ᱛᱟᱵᱚᱱᱟ᱾ ᱚᱱᱟ ᱜᱮᱛᱚ ᱱᱟᱯᱟᱭ, ᱟᱨ ᱧᱮᱞ ᱢᱮ, ᱤᱱᱠᱟᱹ ᱜᱮ ᱢᱮᱱᱟᱢᱟ, ᱦᱮᱸ, ᱛᱤᱱᱟᱹᱜ ᱢᱟᱲᱟᱝ ᱨᱮ, ᱵᱟᱝᱟ? ᱟᱫᱚ᱾ ᱦᱮᱸ, ᱮᱠᱫᱚᱢ ᱢᱟᱲᱟᱝ ᱨᱮ᱾ ᱟᱫᱚ ᱢᱟᱲᱟᱝ ᱨᱮᱜᱮᱢ ᱴᱷᱟᱶ ᱟᱠᱟᱱ ᱫᱚ, ᱦᱮᱸ? ᱦᱳᱭ, ᱦᱳᱭ᱾ ᱦᱚᱯᱚᱱ ᱨᱮ᱾ ᱦᱚᱯᱚᱱ ᱧᱚᱜ ᱟᱨ ᱦᱚᱯᱚᱱ ᱨᱮ ᱧᱮᱞ ᱢᱮ, ᱟᱨ ᱤᱱᱠᱟᱹ ᱜᱮ ᱢᱮᱱᱟᱢᱟ᱾ ᱟᱨ ᱟᱞᱮ ᱫᱚ ᱛᱟᱭᱚᱢ ᱨᱮ ᱵᱩᱲᱦᱤ ᱪᱟᱵᱟᱜ ᱠᱟᱱᱟᱞᱮ᱾ ᱵᱤᱴᱤ ᱛᱟᱹᱠᱤᱱ ᱤᱧ ᱥᱚᱢᱟᱱ, ᱮᱠᱫᱚᱢ ᱵᱟᱞᱟ ᱠᱚᱲᱟ, ᱦᱩᱰᱤᱧ ᱵᱟᱞᱟ ᱠᱚᱲᱟ᱾ ᱫᱩᱞᱟᱹ, ᱫᱩᱞᱟᱹ᱾ ᱴᱩᱰᱩ᱾ ᱥᱩᱢᱤᱛᱟ ᱴᱩᱰᱩ᱾ ᱥᱩᱢᱤᱛᱟ ᱴᱩᱰᱩ᱾ ᱚᱱᱟ ᱥᱟᱢᱟᱝ ᱨᱮ ᱛᱤᱸᱜᱩᱱᱟ᱾ ᱥᱤᱨᱯᱟᱹ ᱦᱟᱛᱟᱣ ᱞᱟᱹᱜᱤᱫ ᱵᱤᱱ ᱦᱤᱡᱩᱜᱼᱟ ᱡᱷᱟᱨᱱᱟ ᱥᱚᱨᱮᱱ᱾ ᱱᱚᱣᱟ ᱞᱤᱧ ᱱᱮᱦᱚᱨᱚᱜᱼᱟ ᱢᱟᱱ ᱠᱟᱹᱱᱦᱟᱹᱭ ᱦᱮᱢᱵᱨᱚᱢ ᱜᱚᱢᱠᱮ ᱛᱟᱹᱠᱤᱱ ᱴᱷᱮᱱ ᱡᱮ ᱟᱹᱵᱤᱱ ᱫᱤᱥᱟ ᱢᱩᱨᱢᱩ, ᱟᱹᱛᱩ ᱥᱚᱫᱟ, 8 ᱱᱚᱢᱵᱚᱨ ᱥᱤᱨᱯᱟᱹ ᱦᱟᱛᱟᱣ ᱞᱟᱹᱜᱤᱫ ᱵᱤᱱ ᱦᱤᱡᱩᱜᱼᱟ ᱢᱚᱱᱤᱥᱟ ᱢᱩᱨᱢᱩ᱾ ᱱᱚᱣᱟ ᱞᱟᱹᱜᱤᱫ ᱞᱤᱧ ᱱᱮᱦᱚᱨᱚᱜᱼᱟ᱾ 6 ᱱᱚᱢᱵᱚᱨ ᱥᱤᱨᱯᱟᱹ ᱞᱟᱹᱜᱤᱫ ᱞᱤᱧ ᱱᱮᱦᱚᱨᱚᱜᱼᱟ᱾ ᱫᱟᱱᱛᱤᱭᱟ ᱢᱟᱨᱰᱤ, 5 ᱱᱚᱢᱵᱚᱨ ᱥᱤᱨᱯᱟᱹ ᱦᱟᱛᱟᱣ ᱞᱟᱹᱜᱤᱫ ᱵᱤᱱ ᱦᱤᱡᱩᱜᱼᱟ ᱱᱤᱥᱟ ᱦᱮᱢᱵᱨᱚᱢ᱾ 3 ᱱᱚᱢᱵᱚᱨ ᱥᱤᱨᱯᱟᱹ ᱦᱟᱛᱟᱣ ᱞᱟᱹᱜᱤᱫ ᱵᱤᱱ ᱦᱤᱡᱩᱜᱼᱟ ᱱᱤᱥᱟ ᱦᱮᱢᱵᱨᱚᱢ, ᱟᱹᱛᱩ ᱛᱟᱞᱟᱡᱩᱲᱤ, ᱟᱨ ᱱᱤᱥᱟ ᱡᱟᱦᱟᱸ ᱢᱩᱪᱟᱹᱫ ᱨᱮ ᱟᱠᱷᱲᱟ ᱢᱮᱴᱟᱣ ᱞᱟᱹᱜᱤᱫ ᱡᱟᱦᱟᱸ ᱞᱟᱜᱽᱬᱮ ᱮᱱᱮᱡ ᱦᱮᱯᱨᱟᱣ ᱱᱩᱠᱤᱱ ᱡᱟᱦᱟᱸᱭ ᱠᱤᱱ ᱛᱤᱸᱜᱩ ᱠᱟᱱᱟ, ᱱᱩᱠᱤᱱ ᱫᱚ ᱯᱨᱚᱛᱷᱚᱢ ᱥᱤᱨᱯᱟᱹ ᱦᱟᱛᱟᱣ ᱞᱟᱹᱜᱤᱫ ᱟᱨ ᱯᱨᱚᱛᱷᱚᱢ ᱥᱤᱨᱯᱟᱹ ᱫᱚᱠᱤᱱ ᱪᱟᱞᱮᱜᱼᱟ ᱯᱟᱲᱟ ᱯᱟᱨᱜᱟᱱᱟ ᱵᱟᱫ ᱨᱚᱵᱤ ᱦᱟᱸᱥᱫᱟ ᱜᱚᱢᱠᱮ ᱛᱟᱹᱠᱤᱱ᱾ ᱢᱟ ᱮᱱᱠᱷᱟᱱ ᱢᱟ, ᱢᱟ, ᱱᱤᱛᱚᱜ ᱱᱚᱰᱮ ᱵᱟᱨᱭᱟ ᱞᱟᱜᱽᱬᱮ ᱮᱱᱮᱡ ᱨᱩᱥᱤᱠᱟ ᱱᱚᱣᱟ ᱟᱠᱷᱲᱟ ᱨᱮᱠᱤᱱ ᱯᱷᱟᱥᱴ ᱥᱮᱠᱮᱱᱰ ᱠᱟᱱᱟ᱾ ᱟᱹᱰᱤ ᱟᱹᱰᱤ ᱥᱟᱨᱦᱟᱣ ABC ᱯᱟᱛᱷᱚᱨᱜᱳᱲᱟ᱾ ᱵᱟᱨᱥᱤᱧ ᱱᱚᱣᱟ ᱯᱨᱳᱜᱨᱟᱢ ᱦᱩᱭᱱᱟ᱾ ᱟᱨ ᱟᱹᱞᱤᱧ ᱜᱚᱱᱮᱥ ᱢᱩᱨᱢᱩ, ᱟᱹᱫᱤᱵᱟᱹᱥᱤ ᱨᱤᱠᱨᱤᱭᱮᱥᱚᱱ ᱠᱞᱟᱵᱽ ᱨᱤᱱᱤᱡ ᱥᱮᱠᱨᱮᱴᱟᱨᱤ, ᱱᱚᱣᱟ ᱞᱤᱧ ᱞᱟᱹᱭ ᱦᱚᱪᱚᱭᱮᱫᱼᱟ ᱡᱮ 11 ᱯᱷᱮᱵᱽᱨᱩᱣᱟᱨᱤ 2024 ᱛᱤᱞᱠᱟ ᱢᱟᱹᱡᱷᱤᱭᱟᱜ ᱡᱚᱱᱢᱚ ᱟᱨ ᱥᱩᱵ ᱚᱵᱥᱚᱨ ᱨᱮ ᱢᱤᱫᱴᱟᱝ ᱵᱮᱡᱷᱟ ᱛᱩᱧ ᱫᱚᱦᱚ ᱟᱠᱟᱱᱟ᱾ ᱡᱟᱦᱟᱸ ᱴᱟᱨᱜᱮᱴ ᱛᱟᱦᱮᱱᱟ, ᱴᱟᱨᱜᱮᱴ ᱨᱮ ᱚᱱᱟ ᱫᱚ ᱠᱩᱲᱤ ᱦᱚᱯᱚᱱ ᱠᱚᱣᱟᱜ, ᱠᱚᱲᱟ ᱦᱚᱯᱚᱱ ᱠᱚᱣᱟᱜ ᱟᱨ ᱠᱩᱲᱤ ᱜᱤᱫᱽᱨᱟᱹ ᱠᱚᱣᱟᱜ᱾ ᱟᱸᱡᱚᱢᱚᱜ ᱠᱟᱱᱟ ᱱᱟᱦᱟᱜ᱾ ᱛᱚ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱟᱸᱡᱚᱢᱚᱜ ᱠᱟᱱᱟ, ᱠᱤᱱᱛᱩ ᱟᱨ ᱢᱟᱨᱟᱝ ᱦᱚᱲ ᱡᱟᱦᱟᱸᱭ ᱢᱮᱱᱟᱜᱼᱟ, ᱢᱮᱱ ᱠᱚᱣᱟᱜ ᱟᱨ ᱚᱢᱮᱱ ᱠᱚᱣᱟᱜ, ᱢᱟᱹᱭ ᱠᱟᱱᱟᱭ, ᱵᱚᱠᱚᱧ ᱠᱩᱲᱤ ᱠᱟᱱᱟᱭ᱾ ᱡᱟᱦᱟᱸᱭ ᱠᱚ ᱵᱷᱟᱜᱽ ᱠᱚ ᱦᱟᱛᱟᱣᱟ, ᱩᱱᱠᱩᱣᱟᱜ ᱮᱱᱴᱨᱤ ᱯᱷᱤ 100 ᱴᱟᱠᱟ ᱠᱟᱛᱮ ᱢᱮᱱᱟᱜᱼᱟ᱾ ᱟᱨ ᱡᱟᱦᱟᱸᱭ ᱠᱩᱲᱤ ᱜᱤᱫᱽᱨᱟᱹ ᱠᱚ ᱵᱷᱟᱜᱽ ᱠᱚ ᱦᱟᱛᱟᱣᱟ, ᱩᱱᱠᱩᱣᱟᱜ ᱫᱚ 50 ᱴᱟᱠᱟ᱾ ᱟᱨ ᱯᱨᱟᱭᱤᱡᱽ ᱫᱚᱞᱮ ᱫᱚᱦᱚ ᱟᱠᱟᱫᱟ ᱢᱚᱦᱤᱞᱟ ᱟᱨ ᱯᱩᱨᱩᱥ ᱵᱚᱨᱜᱽ ᱞᱟᱹᱜᱤᱫ 5000, 3000 ᱟᱨ 2000᱾ ᱱᱚᱣᱟ ᱫᱚ ᱤᱠᱩᱣᱟᱞ ᱜᱮᱭᱟ, ᱢᱤᱫ ᱥᱚᱢᱟᱱ ᱜᱮᱭᱟ᱾ ᱟᱨ ᱡᱟᱦᱟᱸᱭ ᱠᱩᱲᱤ ᱜᱤᱫᱽᱨᱟᱹ ᱠᱚᱣᱟᱜ ᱱᱟᱦᱟᱜ ᱵᱷᱮᱡᱟ ᱛᱩᱧ ᱡᱟᱦᱟᱸ ᱞᱮ ᱫᱚᱦᱚ ᱟᱠᱟᱫ, ᱚᱱᱟ ᱯᱨᱟᱭᱤᱡᱽ ᱦᱩᱭᱩᱜ ᱠᱟᱱᱟ 2000, 1500 ᱟᱨ 1000᱾ ᱛᱚ ᱢᱟ ᱛᱟᱦᱮᱸ, ᱟᱨ 11 ᱛᱟᱹᱨᱤᱠᱷ ᱦᱤᱡᱩᱜ ᱯᱮ, ᱱᱚᱣᱟ ᱦᱩᱭᱩᱜᱼᱟ ᱥᱴᱟᱨ ᱨᱤᱠᱨᱤᱭᱮᱥᱚᱱ ᱠᱞᱟᱵᱽ 1 ᱱᱚᱢᱵᱚᱨ ᱜᱨᱟᱣᱩᱱᱰ ᱨᱮ᱾ ᱢᱟ ᱥᱟᱱᱟᱢ ᱠᱚ ᱟᱹᱞᱤᱧᱟᱜ ᱡᱚᱦᱟᱨ᱾ ᱟᱹᱰᱤ ᱟᱹᱰᱤ ᱥᱟᱨᱦᱟᱣ ᱜᱚᱱᱮᱥ ᱢᱩᱨᱢᱩ ᱜᱚᱢᱠᱮ ᱛᱟᱹᱠᱤᱱ, ᱢᱮᱱᱫᱚ ᱛᱮᱧᱟᱝ ᱛᱟᱹᱠᱤᱱ᱾ ᱱᱚᱛᱮ ᱧᱚᱜ ᱟᱹᱜᱩᱭ ᱢᱮ, ᱨᱚᱲ ᱛᱟᱹᱠᱤᱱ ᱵᱟᱝ ᱡᱚᱛᱚ ᱵᱟᱯᱮ ᱧᱮᱞᱚᱜ ᱠᱟᱱᱟ᱾ ᱵᱟᱞᱮ ᱧᱮᱞᱚᱜ ᱨᱮᱦᱚᱸ, ᱢᱟᱱᱮ, ᱟᱹᱛᱩ ᱴᱚᱞᱟ ᱨᱮ ᱮᱱᱮᱡ ᱥᱮᱨᱮᱧ ᱠᱚᱨᱮ ᱫᱚᱞᱤᱧ ᱚᱰᱚᱠᱚᱜ ᱜᱮᱭᱟ, ᱚᱰᱚᱠᱚᱜ ᱜᱤᱭᱟᱹᱧ ᱤᱧ ᱫᱚ᱾ ᱟᱨ ᱱᱚᱝᱠᱟ ᱵᱟᱦᱨᱮ ᱨᱮ ᱡᱟᱦᱟᱸ ᱨᱮ ᱮᱱᱮᱡ ᱦᱮᱯᱨᱟᱣ ᱠᱚ ᱦᱩᱭᱩᱜ ᱠᱷᱟᱱ ᱫᱚᱧ ᱟᱬᱜᱚᱱ ᱜᱮᱭᱟ᱾ जैसे कि आप लोग जानते हैं कि हर साल आदिवासी बॉयज क्लब पाथरगढ़ा गणतंत्र दिवस के अवसर पर खेल कूद प्रतियोगिता सह पंडित रघुनाथ मुर्मू मेमोरियल फुटबॉल टूर्नामेंट का आयोजन करती है और 26 को उसका फिनाले होती है फिनाले में। और इस साल भी आदिवासी बॉयज क्लब पाथरगढ़ा ने आयोजन किया और आज ᱟᱹᱰᱤ ᱱᱟᱯᱟᱭ᱾ ᱥᱟᱱᱟᱢ ᱦᱚᱲ ᱜᱮ ᱟᱹᱰᱤ ᱟᱹᱰᱤ ᱥᱟᱨᱦᱟᱣ᱾ समाप्ति है। ᱱᱚᱝᱠᱟ ᱜᱮ आने वाले साल पुनः आदिवासी बॉयज क्लब पाथरगढ़ा आप लोग के लिए ᱟᱹᱰᱤ ᱨᱟᱹᱥᱠᱟᱹ ᱜᱮ ᱵᱩᱡᱷᱟᱹᱜᱼᱟ᱾ इसी तरह का प्रोग्राम लेकर आएगी। इस साल हम ये कहना चाहेंगे कि अगर आदिवासी बॉयज क्लब पाथरगढ़ा की ओर से अगर कहीं त्रुटि हो गई हो तो ᱴᱷᱤᱠ ᱜᱮᱭᱟ ᱛᱚᱵᱮ᱾ आदिवासी बॉयज क्लब आप सबों से क्षमा याचना करती है। तो इस साल के लिए इतना ही।